ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱮᱛᱚᱦᱚᱵ ᱨᱮᱫᱚ ᱟᱸᱡᱚᱢ ᱛᱟᱵᱚᱱ ᱯᱮ ᱥᱚᱨᱚᱥᱚᱛᱤ ᱠᱤᱥᱠᱩ ᱟᱨ ᱥᱟᱶᱛᱮᱱ ᱠᱚᱣᱟᱜ ᱥᱚᱡᱷᱮ ᱞᱟᱜᱽᱲᱮ ᱥᱮᱨᱮᱧ᱾ ᱥᱮᱨᱮᱧ ᱨᱮᱫᱚ ᱥᱚᱨᱚᱥᱚᱛᱤ ᱠᱤᱥᱠᱩ ᱟᱨ ᱨᱮᱱᱩ ᱦᱮᱢᱵᱽᱨᱚᱢ᱾ ᱱᱟᱱᱟ ᱦᱩᱱᱟᱹᱨ ᱦᱚᱨᱚᱜ ᱵᱟᱸᱫᱮ᱾ ᱥᱚᱨᱚᱥᱚᱛᱤ ᱠᱤᱥᱠᱩ ᱟᱨ ᱥᱟᱶᱛᱮᱱ ᱠᱚᱣᱟᱜ ᱥᱚᱡᱷᱮ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱞᱮᱱᱟ ᱥᱚᱨᱚᱥᱚᱛᱤ ᱠᱤᱥᱠᱩ ᱟᱨ ᱨᱮᱱᱩ ᱦᱮᱢᱵᱽᱨᱚᱢ᱾ ᱟᱨ ᱢᱤᱫ ᱜᱷᱟᱹᱲᱤᱡ ᱛᱟᱭᱚᱢ ᱠᱷᱚᱵᱚᱨ᱾ ᱠᱷᱚᱵᱚᱨ ᱯᱟᱲᱦᱟᱣ ᱮᱫᱟᱹᱧ ᱠᱚᱞᱯᱚᱱᱟ ᱢᱩᱨᱢᱩ᱾ ᱵᱷᱟᱨᱚᱛ ᱠᱨᱤᱛᱨᱤᱢ ᱵᱩᱫᱽᱫᱷᱤᱢᱚᱛᱛᱟ ᱥᱤᱠᱷᱚᱨ ᱥᱚᱱᱢᱮᱞᱚᱱ ᱯᱷᱟᱸᱠ ᱠᱚᱨᱮ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱛᱮᱦᱮᱧ ᱵᱮᱥ ᱠᱚᱭᱮᱠ ᱡᱚᱱ ᱵᱤᱥᱥᱚ ᱱᱮᱛᱟ ᱠᱚ ᱥᱟᱶᱛᱮ ᱫᱩᱲᱩᱵ ᱧᱟᱯᱟᱢ ᱨᱮᱱᱟᱜ ᱠᱟᱛᱷᱟ ᱛᱟᱭ᱾ ᱥᱮᱛᱟᱜ ᱥᱮᱫ ᱛᱮ ᱱᱟᱣᱟ ᱫᱤᱞᱞᱤ ᱨᱮᱭᱟᱜ ᱦᱟᱭᱫᱨᱟᱵᱟᱫᱽ ᱦᱟᱣᱩᱥ ᱨᱮ ᱥᱯᱮᱱ ᱨᱮᱱ ᱫᱤᱥᱚᱢ ᱜᱚᱢᱠᱮ ᱥᱟᱶᱛᱮ ᱫᱤᱥᱚᱢ ᱠᱤᱱ ᱢᱩᱫᱽᱨᱮ ᱚᱝᱥᱤᱫᱟᱨᱤᱛᱛᱚ ᱟᱨᱦᱚᱸ ᱪᱟᱨᱦᱟᱭ ᱨᱮᱱᱟᱜ ᱡᱚᱥ ᱨᱮ ᱡᱩᱫᱟᱹ ᱡᱩᱫᱟᱹ ᱤᱥᱩ ᱛᱮᱠᱤᱱ ᱜᱟᱞᱢᱟᱨᱟᱣ ᱟᱠᱟᱱᱟ᱾ ᱯᱷᱤᱱᱞᱮᱱᱰ ᱨᱮᱱ ᱢᱟᱨᱟᱝ ᱢᱚᱱᱛᱨᱤ ᱥᱟᱶ ᱦᱚᱸᱭ ᱜᱟᱞᱢᱟᱨᱟᱣ ᱟᱠᱟᱱᱟ ᱢᱮᱱᱛᱮ ᱵᱟᱰᱟᱭ ᱟᱠᱟᱱᱟ᱾ ᱛᱟᱨᱟᱥᱤᱧ ᱥᱮᱫ ᱫᱚ ᱥᱟᱨᱵᱤᱭᱟ ᱨᱮᱱ ᱫᱤᱥᱚᱢ ᱜᱚᱢᱠᱮ ᱥᱟᱶᱛᱮᱭ ᱫᱩᱯᱲᱩᱵ ᱟᱠᱟᱱᱟ᱾ ᱤᱱᱟᱹ ᱛᱟᱭᱚᱢ ᱢᱟᱨᱟᱝ ᱢᱚᱱᱛᱨᱤ ᱫᱚ ᱠᱨᱳᱭᱮᱥᱤᱭᱟ ᱨᱮᱱ ᱢᱟᱨᱟᱝ ᱢᱚᱱᱛᱨᱤ, ᱮᱥᱛᱳᱱᱤᱭᱟ ᱨᱮᱱ ᱫᱤᱥᱚᱢ ᱜᱚᱢᱠᱮ, ᱵᱷᱩᱴᱟᱱ ᱨᱮᱱ ᱢᱟᱨᱟᱝ ᱢᱚᱱᱛᱨᱤ ᱟᱨ ᱠᱟᱡᱟᱠᱥᱛᱷᱟᱱ ᱨᱮᱱ ᱢᱟᱨᱟᱝ ᱢᱚᱱᱛᱨᱤ ᱛᱟᱠᱚ ᱥᱟᱶᱛᱮ ᱟᱞᱟᱜᱽ ᱟᱞᱟᱜᱽ ᱛᱮ ᱫᱩᱲᱩᱵ ᱧᱟᱯᱟᱢᱚᱜ ᱨᱮᱱᱟᱜ ᱠᱟᱛᱷᱟ ᱦᱮᱱᱟᱜ ᱟᱠᱟᱫ ᱛᱟᱭᱟ᱾ ᱠᱮᱱᱫᱨᱤᱭᱚ ᱥᱚᱨᱟᱥᱴᱨᱚ ᱢᱚᱱᱛᱨᱤ ᱢᱟᱱᱚᱛᱟᱱ ᱚᱢᱤᱛ ᱥᱟᱦ ᱥᱨᱤᱞ ᱵᱷᱚᱠᱛᱤ ᱥᱤᱫᱽᱫᱟᱱᱛᱚ ᱥᱚᱨᱚᱥᱚᱛᱤ ᱴᱷᱟᱹᱠᱩᱨᱟᱜ 152 ᱥᱮᱨᱢᱟ ᱟᱱᱟᱜ ᱡᱟᱱᱟᱢ ᱢᱟᱦᱟ ᱫᱤᱥᱟᱹᱛᱮ ᱛᱮᱦᱮᱧ ᱱᱚᱫᱤᱭᱟ ᱨᱮᱭᱟᱜ ᱢᱟᱭᱟᱯᱩᱨ ᱨᱮ ᱤᱥᱠᱚᱱ ᱢᱚᱱᱫᱤᱨ ᱮ ᱦᱮᱡᱼᱟ ᱟᱨ ᱚᱸᱰᱮᱱ ᱵᱷᱚᱠᱛᱚ ᱠᱚ ᱴᱷᱮᱱ ᱟᱡᱟᱜ ᱢᱚᱱᱮ ᱨᱮᱱᱟᱜ ᱠᱟᱛᱷᱟᱭ ᱥᱚᱫᱚᱨ ᱟᱠᱟᱫᱟ᱾ ᱢᱮᱱ ᱟᱠᱟᱫᱟᱭ, ᱟᱡ ᱱᱚᱰᱮᱭ ᱦᱮᱡ ᱟᱠᱟᱱᱟ ᱫᱤᱥᱚᱢ ᱨᱮᱱ ᱥᱚᱨᱟᱥᱴᱨᱚ ᱢᱚᱱᱛᱨᱤ ᱞᱮᱠᱟᱛᱮ ᱫᱚ ᱵᱟᱝᱟ, ᱥᱨᱤ ᱪᱳᱭᱛᱚᱱᱱᱚ ᱢᱚᱦᱟᱯᱨᱚᱵᱷᱩ ᱨᱮᱱ ᱢᱤᱫ ᱦᱚᱲ ᱵᱷᱚᱠᱛᱚ ᱞᱮᱠᱟᱛᱮ᱾ ᱢᱟᱭᱟᱯᱩᱨ ᱦᱤᱡᱩᱜ ᱞᱟᱦᱟᱨᱮ ᱟᱡ ᱫᱚ ᱢᱟᱨᱟᱝ ᱢᱚᱱᱛᱨᱤ ᱥᱟᱶᱛᱮᱭ ᱨᱚᱯᱚᱲ ᱟᱠᱟᱱᱟ ᱟᱨ ᱢᱟᱨᱟᱝ ᱢᱚᱱᱛᱨᱤ ᱥᱟᱱᱟᱢ ᱵᱷᱚᱠᱛᱚ ᱠᱚ ᱛᱷᱩᱢ ᱟᱥᱤᱥ ᱮ ᱥᱚᱫᱚᱨ ᱟᱠᱟᱫ ᱠᱚᱣᱟ ᱢᱮᱱᱛᱮᱭ ᱥᱚᱫᱚᱨ ᱠᱮᱫᱟ᱾ ᱵᱟᱪᱷᱚᱱ ᱠᱚᱢᱤᱥᱚᱱ ᱫᱚ ᱛᱮᱦᱮᱧ ᱯᱚᱥᱪᱤᱢ ᱵᱚᱝᱜᱚ ᱥᱟᱶᱛᱮ 10 ᱜᱚᱴᱟᱝ ᱯᱚᱱᱚᱛ ᱨᱮ ᱨᱟᱡᱽᱡᱚ ᱥᱚᱵᱷᱟ ᱨᱮᱭᱟᱜ 37 ᱜᱚᱴᱟᱝ ᱟᱥᱚᱱ ᱨᱮ ᱞᱟᱹᱜᱤᱫ ᱛᱮ ᱵᱷᱳᱴ ᱟᱛᱟᱝ ᱫᱤᱱ ᱠᱷᱚᱱᱮ ᱪᱷᱟᱹᱴᱭᱟᱹᱨ ᱟᱠᱟᱫᱟ᱾ ᱫᱟᱨᱟᱠᱟᱱ 26 ᱢᱟᱹᱦᱤᱛ ᱵᱟᱪᱷᱱᱟᱣ ᱞᱟᱹᱜᱤᱫ ᱛᱮ ᱱᱳᱴᱤᱥ ᱡᱟᱹᱨᱤᱜᱼᱟ᱾ ᱨᱟᱹᱥᱤᱭᱟᱹ ᱦᱮᱯᱮᱨᱤᱭᱟᱹ ᱥᱟᱠᱟᱢ 5 ᱢᱟᱨᱪ ᱫᱷᱟᱹᱵᱤᱡ ᱛᱮ ᱡᱚᱢᱟ ᱮᱢᱚᱜ ᱜᱟᱱᱚᱜᱼᱟ᱾ 16 ᱢᱟᱨᱪ ᱵᱷᱳᱴ ᱟᱛᱟᱝᱚᱜᱼᱟ᱾ ᱞᱟᱹᱭ ᱛᱚᱨᱟ ᱞᱮᱠ ᱠᱟᱱᱟ, ᱱᱚᱣᱟ 37 ᱜᱚᱴᱟᱝ ᱟᱥᱚᱱ ᱢᱩᱫᱽᱨᱮ ᱦᱮᱱᱟᱜ ᱟᱠᱟᱫᱟ ᱯᱚᱥᱪᱤᱢ ᱵᱟᱝᱞᱟ ᱨᱮᱭᱟᱜ ᱢᱚᱬᱮ ᱜᱚᱴᱟᱝ ᱟᱥᱚᱱ᱾ ᱠᱨᱤᱥᱤ, ᱠᱨᱤᱥᱚᱠ ᱠᱚᱞᱭᱟᱱ ᱟᱨ ᱜᱨᱟᱢᱤᱱ ᱩᱱᱱᱚᱭᱚᱱ ᱢᱚᱱᱛᱨᱤ ᱢᱟᱱᱚᱛᱟᱱ ᱥᱤᱵᱨᱟᱡᱽ ᱥᱤᱝ ᱪᱳᱣᱦᱟᱱ ᱛᱮᱦᱮᱧ ᱨᱟᱡᱚᱥᱛᱷᱟᱱ ᱨᱮᱭᱟᱜ ᱡᱚᱭᱯᱩᱨ ᱨᱮ ᱫᱤᱥᱚᱢ ᱨᱮᱱ ᱪᱟᱹᱥᱤ ᱠᱚᱣᱟᱜ ᱯᱨᱚᱡᱩᱠᱛᱤ ᱟᱱᱟᱜ ᱫᱚᱠᱷᱚᱛᱟ ᱵᱟᱲᱦᱟᱣ ᱨᱮ AI ᱟᱱᱟᱜ ᱥᱮ ᱵᱷᱤᱛᱛᱤᱠ ᱯᱞᱟᱴᱯᱷᱚᱨᱢ ᱵᱷᱟᱨᱚᱛ ᱵᱤᱥᱛᱟᱨ ᱨᱮᱱᱟᱜ ᱮ ᱩᱰᱟᱹᱣ ᱥᱟᱹᱜᱩᱱ ᱠᱮᱫᱟ᱾ ᱱᱚᱣᱟ ᱯᱞᱟᱴᱯᱷᱚᱨᱢ ᱨᱮ ᱪᱟᱹᱥᱤ ᱠᱚ ᱢᱤᱫ ᱥᱟᱶᱛᱮ ᱚᱠᱟ ᱡᱚᱠᱷᱮᱱ ᱪᱮᱫ ᱞᱮᱠᱟᱱ ᱦᱚᱭ ᱦᱤᱸᱥᱤᱫ ᱥᱮ ᱟᱵᱚᱦᱟᱣᱟ ᱟᱯᱰᱮᱴ, ᱵᱟᱡᱟᱨ ᱫᱚᱨ, ᱡᱩᱫᱟᱹ ᱡᱩᱫᱟᱹ ᱛᱤᱡᱩ ᱠᱚ, ᱨᱳᱜᱽ ᱵᱮᱵᱚᱥᱛᱷᱟᱯᱚᱱᱟ, ᱦᱟᱥᱟ ᱪᱮᱫ ᱞᱮᱠᱟᱱᱟ ᱥᱮ ᱥᱟᱥᱛᱷᱚ, ᱯᱷᱚᱥᱚᱞ ᱮᱢᱟᱱᱟᱜ ᱯᱚᱨᱟᱢᱮᱥ ᱟᱨ ᱥᱚᱨᱠᱟᱨᱤ ᱯᱨᱚᱠᱚᱞᱯᱚ ᱨᱮᱭᱟᱜ ᱛᱚᱛᱛᱷᱚ ᱠᱚ ᱧᱟᱢᱟ ᱢᱮᱱᱛᱮ ᱢᱚᱱᱛᱨᱤᱭ ᱥᱚᱫᱚᱨ ᱟᱠᱟᱫᱟ᱾ ᱟᱠᱷᱲᱟ ᱨᱮ AI for Agriculture road map ᱨᱮᱱᱟᱜ ᱦᱚᱸ ᱡᱷᱤᱡ ᱥᱟᱹᱜᱩᱱ ᱦᱩᱭ ᱟᱠᱟᱱᱟ ᱢᱮᱱᱛᱮ ᱠᱷᱚᱵᱚᱨ ᱨᱮ ᱵᱟᱰᱟᱭ ᱟᱠᱟᱱᱟ᱾ ᱨᱟᱡᱽᱟᱹᱨᱤ ᱯᱚᱨᱟᱢᱮᱥ ᱮᱢᱚᱜᱤᱡ ᱥᱚᱝᱥᱛᱷᱟ ᱟᱭᱯᱮᱠ ᱨᱮᱱ ᱠᱚᱨᱱᱚᱫᱷᱟᱨ ᱯᱨᱚᱛᱤᱠ ᱡᱚᱭᱱ ᱟᱜ ᱚᱲᱟᱜ ᱟᱨ ᱟᱯᱷᱤᱥ ᱨᱮ ᱛᱚᱞᱟᱥᱤ ᱨᱮᱱᱟᱜ ᱜᱷᱚᱴᱚᱱ ᱨᱮ ᱥᱩᱯᱨᱤᱢ ᱠᱳᱨᱴ ᱨᱮ ᱫᱟᱭᱮᱨ ᱠᱟᱱ ᱢᱟᱢᱞᱟ ᱨᱮᱱᱟᱜ ᱥᱩᱱᱟᱹᱱᱤ ᱟᱨᱦᱚᱸ ᱛᱟᱭᱚᱢ ᱫᱚᱦᱚᱭᱮᱱᱟ᱾ 11 12 ᱪᱟᱱᱟᱪ ᱨᱮ ᱞᱟᱹᱜᱤᱫ ᱛᱮ ᱢᱟᱪᱮᱛ ᱢᱟᱪᱮᱛᱟᱹᱱᱤ ᱵᱟᱦᱟᱞᱤ ᱨᱮᱭᱟᱜ ᱵᱤᱱᱤᱰ ᱨᱮ ᱯᱟᱥ ᱟᱠᱟᱫ ᱠᱚ ᱯᱨᱟᱨᱛᱷᱤ ᱠᱚᱣᱟᱜ ᱯᱩᱭᱞᱩ ᱠᱷᱮᱯ ᱠᱟᱣᱩᱱᱥᱤᱞᱤᱝ ᱨᱮᱭᱟᱜ ᱥᱚᱢᱚᱭ ᱥᱩᱪᱤ ᱥᱚᱫᱚᱨ ᱟᱠᱟᱫᱟ ᱯᱚᱥᱪᱤᱢ ᱵᱚᱝᱜᱚ ᱥᱠᱩᱞ ᱥᱟᱨᱵᱷᱤᱥ ᱠᱚᱢᱤᱥᱚᱱ᱾ ᱛᱚᱸᱜᱮ ᱪᱟᱸᱫᱳ ᱨᱮᱭᱟᱜ ᱫᱟᱨᱟᱠᱟᱱ 24 ᱢᱟᱹᱦᱤᱛ ᱠᱷᱚᱱ ᱥᱚᱞᱴᱞᱮᱠ ᱨᱮ ᱠᱚᱢᱤᱥᱚᱱᱟᱜ ᱯᱨᱚᱫᱷᱟᱱ ᱠᱟᱨᱡᱟᱞᱚᱭ ᱨᱮ ᱠᱟᱣᱩᱱᱥᱤᱞᱤᱝ ᱯᱨᱚᱠᱨᱤᱭᱟ ᱦᱩᱭᱩᱜᱼᱟ᱾ ᱯᱩᱭᱞᱩ ᱠᱷᱮᱯ ᱨᱮ ᱯᱨᱟᱭ 200 ᱡᱚᱱᱟ ᱯᱨᱟᱨᱛᱷᱤ ᱠᱟᱣᱩᱱᱥᱤᱞᱤᱝ ᱨᱮᱠᱚ ᱦᱚᱦᱚ ᱟᱠᱚᱣᱟ ᱢᱮᱱᱛᱮ ᱠᱚᱢᱤᱥᱚᱱᱟᱜ ᱠᱷᱚᱵᱚᱨ ᱨᱮ ᱵᱟᱰᱟᱭ ᱟᱠᱟᱱᱟ᱾ ᱴᱤ20 ᱠᱨᱤᱠᱮᱴ ᱵᱤᱥᱥᱚᱠᱟᱯ ᱨᱮ ᱵᱷᱟᱨᱚᱛ ᱛᱮᱦᱮᱧ ᱜᱨᱩᱯ ᱯᱚᱨᱵᱚ ᱨᱮᱭᱟᱜ ᱢᱩᱪᱟᱹᱫ ᱢᱮᱪ ᱨᱮ ᱱᱮᱫᱟᱨᱞᱮᱱᱰ ᱥᱟᱶᱛᱮ ᱧᱟᱯᱟᱢᱟ ᱟᱦᱢᱮᱫᱟᱵᱟᱫᱽ ᱨᱮᱭᱟᱜ ᱱᱚᱨᱮᱱᱫᱨᱚ ᱢᱳᱫᱤ ᱥᱴᱮᱰᱤᱭᱟᱢ ᱨᱮ ᱥᱤᱸᱜᱟᱹᱲ 7 ᱴᱟᱲᱟᱝ ᱥᱮᱫ ᱛᱮ᱾ ᱵᱟᱝᱞᱟ ᱦᱟᱨᱟᱣ ᱠᱟᱛᱮ ᱡᱚᱢᱢᱩ ᱠᱟᱥᱢᱤᱨ ᱨᱚᱧᱡᱤ ᱴᱨᱚᱯᱷᱤ ᱠᱨᱤᱠᱮᱴ ᱨᱮᱭᱟᱜ ᱯᱷᱟᱭᱱᱟᱞ ᱨᱮᱭ ᱨᱟᱠᱟᱵ ᱟᱠᱟᱱᱟ᱾ ᱠᱚᱞᱞᱟᱱᱤ ᱨᱮ 5 ᱢᱟᱦᱟ ᱨᱮᱭᱟᱜ ᱥᱮᱢᱤ ᱯᱷᱟᱭᱱᱟᱞ ᱨᱮᱭᱟᱜ ᱛᱮᱦᱮᱧ 4 ᱢᱟᱦᱟ ᱨᱮ ᱡᱚᱢᱢᱩ ᱠᱟᱥᱢᱤᱨ ᱫᱚ 6 ᱩᱭᱠᱮᱴ ᱛᱮ ᱵᱟᱝᱞᱟ ᱦᱟᱨᱟᱣ ᱠᱟᱛᱮ ᱯᱩᱭᱞᱩ ᱫᱷᱟᱣ ᱯᱷᱟᱭᱱᱟᱞ ᱨᱮᱭ ᱨᱟᱠᱟᱵ ᱟᱠᱟᱱᱟ᱾ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱟᱸᱡᱚᱢ ᱛᱟᱵᱚᱱ ᱯᱮ ᱯᱷᱩᱞᱴᱩᱥᱤ ᱢᱩᱨᱢᱩ ᱟᱨ ᱥᱟᱶᱛᱮᱱ ᱠᱚᱣᱟᱜ ᱞᱩᱦᱨᱤ ᱥᱮᱨᱮᱧ᱾ ᱥᱮᱨᱮᱧ ᱨᱮᱫᱚ ᱯᱷᱩᱞᱴᱩᱥᱤ ᱢᱩᱨᱢᱩ ᱟᱨ ᱥᱩᱵᱷᱚᱫᱨᱟ ᱥᱚᱨᱮᱱ᱾ ᱯᱷᱩᱞᱴᱩᱥᱤ ᱢᱩᱨᱢᱩ ᱟᱨ ᱥᱟᱶᱛᱮᱱ ᱠᱚᱣᱟᱜ ᱞᱩᱦᱨᱤ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱞᱮᱱᱟ ᱯᱷᱩᱞᱴᱩᱥᱤ ᱢᱩᱨᱢᱩ ᱟᱨ ᱥᱩᱵᱷᱚᱫᱨᱟ ᱥᱚᱨᱮᱱ᱾ ᱱᱤᱭᱟᱹ ᱛᱟᱭᱚᱢ ᱟᱸᱡᱚᱢ ᱛᱟᱵᱚᱱ ᱯᱮ PM Vishwakarma scheme ᱵᱟᱵᱚᱛ ᱛᱷᱩᱛᱤ, ᱛᱷᱩᱛᱤᱭᱮᱫᱟᱭ ᱯᱚᱨᱤᱢᱚᱞ ᱦᱟᱸᱥᱫᱟ᱾ ᱫᱤᱥᱚᱢ ᱨᱮᱱ ᱢᱟᱹᱱᱢᱤᱭᱟᱝ ᱞᱟᱦᱟᱱᱛᱤ ᱞᱟᱹᱜᱤᱫ ᱥᱚᱨᱠᱟᱨ ᱯᱟᱦᱴᱟ ᱠᱷᱚᱱ ᱟᱭᱢᱟ ᱟᱭᱢᱟ ᱠᱟᱹᱢᱤ ᱦᱚᱨᱟ ᱟᱨ ᱡᱳᱡᱚᱱᱟ ᱦᱟᱛᱟᱣ ᱦᱩᱭ ᱟᱠᱟᱱᱟ᱾ ᱚᱱᱟ ᱠᱚ ᱢᱩᱫᱽᱨᱮ ᱢᱤᱫᱴᱮᱱ ᱫᱚ ᱦᱩᱭᱩᱜ ᱠᱟᱱᱟ ᱯᱨᱚᱫᱷᱟᱱ ᱢᱚᱱᱛᱨᱤ ᱵᱤᱥᱥᱚᱠᱚᱨᱢᱟ ᱡᱳᱡᱚᱱᱟ᱾ ᱱᱤᱛᱚᱜ ᱠᱩᱠᱞᱤ ᱦᱩᱭᱩᱜ ᱠᱟᱱᱟ ᱡᱮ ᱱᱚᱣᱟ ᱡᱳᱡᱚᱱᱟ ᱢᱮᱱᱮᱫ ᱯᱨᱚᱫᱷᱟᱱ ᱢᱚᱱᱛᱨᱤ ᱵᱤᱥᱥᱚᱠᱚᱨᱢᱟ ᱡᱳᱡᱚᱱᱟ ᱨᱮᱱᱟᱜ ᱡᱚᱥ ᱫᱚ ᱪᱮᱫ ᱠᱟᱱᱟ? ᱱᱚᱣᱟ ᱡᱳᱡᱚᱱᱟ ᱨᱮᱭᱟᱝ ᱡᱚᱥ ᱫᱚ ᱠᱟᱱᱟ ᱠᱟᱹᱨᱤᱜᱚᱞ ᱟᱨ ᱠᱟᱹᱨᱤᱜᱚᱞ ᱠᱚᱣᱟᱝ ᱠᱟᱹᱢᱤ ᱫᱚᱠᱷᱚᱛᱟ ᱵᱟᱲᱦᱟᱣ ᱟᱨ ᱚᱱᱟ ᱥᱟᱶᱛᱮ ᱟᱠᱚᱣᱟᱝ ᱵᱮᱱᱟᱣ ᱡᱤᱱᱤᱥ ᱯᱟᱹᱛᱤ ᱟᱹᱠᱷᱨᱤᱧ ᱨᱮᱭᱟᱝ ᱫᱟᱣ ᱵᱟᱲᱦᱟᱣ᱾ ᱠᱟᱹᱨᱤᱜᱚᱞ ᱟᱨ ᱠᱟᱹᱨᱤᱜᱚᱞ ᱠᱚᱣᱟᱜ ᱟᱯᱚᱱ ᱟᱹᱯᱤᱱ ᱠᱟᱹᱢᱤ ᱦᱚᱨᱟ ᱞᱟᱹᱜᱤᱫ ᱠᱟᱹᱣᱰᱤ ᱜᱚᱲᱚ ᱥᱚᱯᱚᱦᱚᱫ ᱮᱢᱟ ᱠᱚ᱾ ᱢᱮᱱᱠᱷᱟᱱ ᱫᱤᱥᱚᱢ ᱨᱮᱢᱟ ᱟᱭᱢᱟ ᱟᱭᱢᱟ ᱞᱮᱠᱟᱱ ᱠᱟᱹᱨᱤᱜᱚᱞ ᱢᱮᱱᱟᱜ ᱠᱚᱣᱟ᱾ ᱛᱚᱵᱮ ᱠᱤ ᱥᱟᱱᱟᱢ ᱞᱮᱠᱟᱱ ᱠᱟᱹᱨᱤᱜᱚᱞ ᱱᱚᱣᱟ ᱡᱳᱡᱚᱱᱟ ᱛᱟᱞᱟᱛᱮ ᱜᱚᱲᱚ ᱥᱚᱯᱚᱦᱚᱫ ᱠᱚ ᱧᱟᱢᱟ? ᱵᱟᱝ, ᱥᱟᱱᱟᱢ ᱞᱮᱠᱟᱱ ᱠᱟᱹᱨᱤᱜᱚᱞ ᱫᱚ ᱵᱟᱝ ᱠᱚ ᱧᱟᱢᱟ᱾ 19 ᱞᱮᱠᱟᱱ ᱠᱟᱹᱨᱤᱜᱚᱞ ᱱᱚᱣᱟ ᱯᱟᱱᱛᱷᱟ ᱛᱟᱞᱟᱛᱮ ᱜᱚᱲᱚ ᱥᱚᱯᱚᱦᱚᱫ ᱠᱚ ᱧᱟᱢᱟ᱾ ᱱᱤᱛᱚᱜ ᱠᱩᱠᱞᱤ ᱦᱩᱭᱩᱜ ᱠᱟᱱᱟ, 19 ᱞᱮᱠᱟᱱ ᱠᱟᱹᱨᱤᱜᱚᱞ ᱢᱩᱫᱽᱨᱮ ᱚᱠᱚᱭ ᱚᱠᱚᱭ ᱠᱟᱹᱨᱤᱜᱚᱞ ᱱᱚᱣᱟ ᱡᱳᱡᱚᱱᱟ ᱛᱟᱞᱟᱛᱮ ᱥᱚᱨᱠᱟᱨᱤ ᱜᱚᱲᱚ ᱥᱚᱯᱚᱦᱚᱫ ᱠᱚ ᱧᱟᱢᱟ? ᱵᱮᱥᱚᱝᱜᱚᱴᱷᱚᱱ ᱠᱷᱮᱛᱨᱚ ᱨᱮᱱ ᱯᱚᱨᱚᱢᱯᱚᱨᱟᱜᱚᱛᱚ ᱥᱮ ᱳᱭᱛᱤᱡᱽᱡᱚᱵᱟᱦᱤ ᱠᱟᱹᱨᱤᱜᱚᱞ ᱠᱚ ᱱᱚᱣᱟ ᱡᱳᱡᱚᱱᱟ ᱛᱟᱞᱟᱛᱮ ᱜᱚᱲᱚ ᱥᱚᱯᱚᱦᱚᱫ ᱠᱚ ᱦᱟᱛᱟᱣ ᱫᱟᱲᱮᱭᱟᱜᱼᱟ᱾ ᱯᱚᱨᱚᱢᱯᱚᱨᱟ ᱥᱮ ᱳᱭᱛᱤᱡᱽᱡᱚᱵᱟᱦᱤ ᱠᱟᱹᱨᱤᱜᱚᱞ ᱢᱩᱫᱽᱨᱮ ᱯᱟᱹᱦᱤᱞ ᱫᱚᱠᱚ ᱦᱩᱭᱩᱜ ᱠᱟᱱᱟ ᱪᱷᱩᱛᱟᱹᱨ ᱠᱟᱹᱨᱤᱜᱚᱞ, ᱡᱟᱦᱟᱸᱭ ᱠᱚ ᱠᱟᱴ ᱨᱮᱭᱟᱝ ᱡᱤᱱᱤᱥ ᱯᱟᱹᱛᱤ ᱠᱚ ᱵᱮᱱᱟᱣ, ᱠᱟᱴ ᱨᱮᱭᱟᱜ ᱯᱟᱨᱠᱚᱢ, ᱯᱟᱞᱚᱝ, ᱟᱞᱢᱟᱨᱤ, ᱴᱮᱵᱤᱞ, ᱪᱮᱭᱟᱨ, ᱱᱟᱦᱮᱞ, ᱟᱲᱟᱨ ᱥᱮ ᱚᱲᱟᱜ ᱨᱮᱭᱟᱝ ᱢᱩᱫᱷᱟᱹᱱ, ᱥᱮᱱᱮᱨ, ᱵᱟᱛᱟᱛᱚᱞ, ᱠᱟᱯᱟᱴ ᱵᱮᱱᱟᱣ, ᱡᱟᱱᱞᱟ ᱵᱮᱱᱟᱣ, ᱠᱟᱴ ᱠᱷᱚᱸᱫᱽᱨᱚᱸᱫᱽ ᱠᱟᱛᱮᱫ ᱡᱤᱱᱤᱥ ᱵᱮᱱᱟᱣ, ᱮᱢᱚᱱ ᱪᱮᱫ ᱞᱟᱹᱴᱷᱩᱢ, ᱱᱟᱹᱠᱤᱡ ᱵᱮᱱᱟᱣ ᱥᱟᱶ ᱡᱚᱯᱲᱟᱣ ᱟᱠᱟᱱ ᱥᱟᱱᱟᱢ ᱞᱮᱠᱟᱱ ᱠᱟᱹᱨᱤᱜᱚᱞ ᱥᱮ ᱠᱟᱴ ᱢᱤᱥᱛᱨᱤ ᱠᱚ ᱱᱚᱣᱟ ᱡᱳᱡᱚᱱᱟ ᱛᱟᱞᱟᱛᱮ ᱟᱠᱚᱣᱟᱝ ᱠᱟᱹᱢᱤ ᱨᱮᱭᱟᱝ ᱫᱚᱠᱷᱚᱛᱟ ᱟᱨ ᱜᱷᱟᱨᱚᱸᱡᱽ ᱨᱮᱭᱟᱝ ᱞᱟᱦᱟᱱᱛᱤ ᱠᱚ ᱞᱟᱦᱟ ᱤᱫᱤ ᱠᱮᱭᱟ᱾ ᱟᱵᱚ ᱟᱭᱢᱟ ᱦᱚᱲ ᱜᱮᱵᱚ ᱵᱟᱰᱟᱭᱟ, ᱯᱚᱪᱷᱤᱢ ᱵᱟᱝᱞᱟ ᱨᱮᱭᱟᱝ ᱫᱚᱠᱠᱷᱤᱱ 24 ᱯᱚᱨᱜᱚᱱᱟ ᱡᱤᱞᱟᱹ ᱫᱚ ᱞᱟᱛᱟᱨ ᱜᱮᱭᱟ ᱟᱨ ᱜᱟᱰᱟ ᱫᱟᱨᱦᱟ ᱛᱮ ᱯᱮᱨᱮᱡ ᱜᱮᱭᱟ᱾ ᱢᱟᱹᱱᱢᱤ ᱠᱚ ᱪᱟᱞᱟᱜ ᱦᱤᱡᱩᱜᱼᱟ ᱞᱟᱹᱣᱠᱟᱹ ᱥᱮ ᱰᱷᱚᱸᱜᱟ ᱛᱮ, ᱟᱨ ᱟᱭᱢᱟ ᱢᱟᱹᱱᱢᱤ ᱞᱟᱹᱣᱠᱟᱹ ᱥᱮ ᱰᱷᱚᱸᱜᱟ ᱛᱮ ᱦᱟᱹᱠᱩ ᱥᱟᱵ ᱠᱟᱛᱮ ᱡᱤᱭᱚᱱ ᱠᱚ ᱠᱷᱟᱸᱰᱟᱣᱟ᱾ ᱟᱨ ᱞᱟᱹᱣᱠᱟᱹ ᱥᱮ ᱰᱷᱚᱸᱜᱟ ᱵᱮᱱᱟᱣ ᱠᱟᱹᱨᱤᱜᱚᱞ ᱦᱚᱸ ᱱᱚᱣᱟ ᱡᱳᱡᱚᱱᱟ ᱨᱮᱭᱟᱝ ᱫᱟᱣ ᱠᱚ ᱧᱟᱢᱟ᱾ ᱠᱟᱢᱟᱨᱟᱝ ᱠᱟᱛᱷᱟ ᱚᱠᱚᱭ ᱵᱟᱵᱚ ᱵᱟᱰᱟᱭᱟ? ᱦᱟᱯᱚᱨ ᱛᱮ ᱢᱮᱲᱦᱮᱫ ᱞᱚᱞᱚ ᱠᱟᱛᱮᱫ ᱪᱷᱩᱨᱤ, ᱵᱤᱱᱴᱷᱤ, ᱫᱟᱛᱨᱚᱢ, ᱠᱩᱰᱤ, ᱯᱟᱹᱥᱱᱤ, ᱴᱟᱸᱜᱟ, ᱴᱮᱸᱜᱚᱡ ᱮᱢᱟᱱ ᱮᱢᱟᱱ ᱠᱚ ᱵᱮᱱᱟᱣ᱾ ᱡᱟᱹᱛ ᱞᱟᱹᱭ ᱛᱮᱫᱚ ᱵᱟᱝ᱾ ᱡᱟᱦᱟᱸᱭ ᱦᱚᱲ ᱜᱮ ᱢᱮᱲᱦᱮᱫ ᱨᱮᱭᱟᱝ ᱠᱟᱹᱯᱤ, ᱟᱹᱯᱟᱹᱲᱤ, ᱛᱟᱲᱣᱟᱨᱤ, ᱡᱳᱞᱳᱭ, ᱥᱤᱢ ᱛᱟᱯᱟᱢ ᱠᱟᱹᱛ ᱞᱮᱠᱟᱱ ᱡᱤᱱᱤᱥ ᱠᱚ ᱵᱮᱱᱟᱣ ᱟᱹᱜᱩᱭᱮᱫᱟ, ᱩᱱᱠᱩ ᱜᱮ ᱯᱨᱚᱫᱷᱟᱱ ᱢᱚᱱᱛᱨᱤ ᱵᱤᱥᱥᱚᱠᱚᱨᱢᱚ ᱡᱳᱡᱚᱱᱟ ᱛᱟᱞᱟᱛᱮ ᱟᱠᱚᱣᱟᱜ ᱟᱨ ᱞᱟᱹᱣᱠᱟᱹ ᱥᱮ ᱰᱷᱚᱸᱜᱟ ᱵᱮᱱᱟᱣ ᱠᱟᱹᱨᱤᱜᱚᱞ ᱦᱚᱸ ᱱᱚᱣᱟ ᱡᱳᱡᱚᱱᱟ ᱨᱮᱭᱟᱝ ᱫᱟᱣ ᱠᱚ ᱧᱟᱢᱟ᱾ ᱠᱟᱢᱟᱨᱟᱝ ᱠᱟᱛᱷᱟ ᱚᱠᱚᱭ ᱵᱟᱵᱚ ᱵᱟᱰᱟᱭᱟ? ᱦᱟᱯᱚᱨ ᱛᱮ ᱢᱮᱲᱦᱮᱫ ᱞᱚᱞᱚ ᱠᱟᱛᱮᱫ ᱪᱷᱩᱨᱤ, ᱵᱤᱱᱴᱷᱤ, ᱫᱟᱛᱨᱚᱢ, ᱠᱩᱰᱤ, ᱯᱟᱹᱥᱱᱤ, ᱴᱟᱸᱜᱟ, ᱴᱮᱸᱜᱚᱡ ᱮᱢᱟᱱ ᱮᱢᱟᱱ ᱠᱚ ᱵᱮᱱᱟᱣ᱾ ᱡᱟᱹᱛ ᱞᱟᱹᱭ ᱛᱮᱫᱚ ᱵᱟᱝ᱾ ᱡᱟᱦᱟᱸᱭ ᱦᱚᱲ ᱜᱮ ᱢᱮᱲᱦᱮᱫ ᱨᱮᱭᱟᱝ ᱠᱟᱹᱯᱤ, ᱟᱹᱯᱟᱹᱲᱤ, ᱛᱟᱲᱣᱟᱨᱤ, ᱡᱳᱞᱳᱭ, ᱥᱤᱢ ᱛᱟᱯᱟᱢ ᱠᱟᱹᱛ ᱞᱮᱠᱟᱱ ᱡᱤᱱᱤᱥ ᱠᱚ ᱵᱮᱱᱟᱣ ᱟᱹᱜᱩᱭᱮᱫᱟ, ᱩᱱᱠᱩ ᱜᱮ ᱯᱨᱚᱫᱷᱟᱱ ᱢᱚᱱᱛᱨᱤ ᱵᱤᱥᱥᱚᱠᱚᱨᱢᱚ ᱡᱳᱡᱚᱱᱟ ᱛᱟᱞᱟᱛᱮ ᱟᱠᱚᱣᱟᱜ ᱟᱨ ᱞᱟᱹᱣᱠᱟᱹ ᱥᱮ ᱰᱷᱚᱸᱜᱟ ᱵᱮᱱᱟᱣ ᱠᱟᱹᱨᱤᱜᱚᱞ ᱦᱚᱸ ᱱᱚᱣᱟ ᱡᱳᱡᱚᱱᱟ ᱨᱮᱭᱟᱝ ᱫᱟᱣ ᱠᱚ ᱧᱟᱢᱟ᱾ ᱠᱟᱢᱟᱨᱟᱝ ᱠᱟᱛᱷᱟ ᱚᱠᱚᱭ ᱵᱟᱵᱚ ᱵᱟᱰᱟᱭᱟ? ᱦᱟᱯᱚᱨ ᱛᱮ ᱢᱮᱲᱦᱮᱫ ᱞᱚᱞᱚ ᱠᱟᱛᱮᱫ ᱪᱷᱩᱨᱤ, ᱵᱤᱱᱴᱷᱤ, ᱫᱟᱛᱨᱚᱢ, ᱠᱩᱰᱤ, ᱯᱟᱹᱥᱱᱤ, ᱴᱟᱸᱜᱟ, ᱴᱮᱸᱜᱚᱡ ᱮᱢᱟᱱ ᱮᱢᱟᱱ ᱠᱚ ᱵᱮᱱᱟᱣ᱾ ᱡᱟᱹᱛ ᱞᱟᱹᱭ ᱛᱮᱫᱚ ᱵᱟᱝ᱾ ᱡᱟᱦᱟᱸᱭ ᱦᱚᱲ ᱜᱮ ᱢᱮᱲᱦᱮᱫ ᱨᱮᱭᱟᱝ ᱠᱟᱹᱯᱤ, ᱟᱹᱯᱟᱹᱲᱤ, ᱛᱟᱲᱣᱟᱨᱤ, ᱡᱳᱞᱳᱭ, ᱥᱤᱢ ᱛᱟᱯᱟᱢ ᱠᱟᱹᱛ ᱞᱮᱠᱟᱱ ᱡᱤᱱᱤᱥ ᱠᱚ ᱵᱮᱱᱟᱣ ᱟᱹᱜᱩᱭᱮᱫᱟ, ᱩᱱᱠᱩ ᱜᱮ ᱯᱨᱚᱫᱷᱟᱱ ᱢᱚᱱᱛᱨᱤ ᱵᱤᱥᱥᱚᱠᱚᱨᱢᱚ ᱡᱳᱡᱚᱱᱟ ᱛᱟᱞᱟᱛᱮ ᱟᱠᱚᱣᱟᱜ ᱟᱨ ᱞᱟᱹᱣᱠᱟᱹ ᱥᱮ ᱰᱷᱚᱸᱜᱟ ᱵᱮᱱᱟᱣ ᱠᱟᱹᱨᱤᱜᱚᱞ ᱦᱚᱸ ᱱᱚᱣᱟ ᱡᱳᱡᱚᱱᱟ ᱨᱮᱭᱟᱝ ᱫᱟᱣ ᱠᱚ ᱧᱟᱢᱟ᱾ ᱠᱟᱢᱟᱨᱟᱝ ᱠᱟᱛᱷᱟ ᱚᱠᱚᱭ ᱵᱟᱵᱚ ᱵᱟᱰᱟᱭᱟ? ᱦᱟᱯᱚᱨ ᱛᱮ ᱢᱮᱲᱦᱮᱫ ᱞᱚᱞᱚ ᱠᱟᱛᱮᱫ ᱪᱷᱩᱨᱤ, ᱵᱤᱱᱴᱷᱤ, ᱫᱟᱛᱨᱚᱢ, ᱠᱩᱰᱤ, ᱯᱟᱹᱥᱱᱤ, ᱴᱟᱸᱜᱟ, ᱴᱮᱸᱜᱚᱡ ᱮᱢᱟᱱ ᱮᱢᱟᱱ ᱠᱚ ᱵᱮᱱᱟᱣ᱾ ᱡᱟᱹᱛ ᱞᱟᱹᱭ ᱛᱮᱫᱚ ᱵᱟᱝ᱾ ᱡᱟᱦᱟᱸᱭ ᱦᱚᱲ ᱜᱮ ᱢᱮᱲᱦᱮᱫ ᱨᱮᱭᱟᱝ ᱠᱟᱹᱯᱤ, ᱟᱹᱯᱟᱹᱲᱤ, ᱛᱟᱲᱣᱟᱨᱤ, ᱡᱳᱞᱳᱭ, ᱥᱤᱢ ᱛᱟᱯᱟᱢ ᱠᱟᱹᱛ ᱞᱮᱠᱟᱱ ᱡᱤᱱᱤᱥ ᱠᱚ ᱵᱮᱱᱟᱣ ᱟᱹᱜᱩᱭᱮᱫᱟ, ᱩᱱᱠᱩ ᱜᱮ ᱯᱨᱚᱫᱷᱟᱱ ᱢᱚᱱᱛᱨᱤ ᱵᱤᱥᱥᱚᱠᱚᱨᱢᱚ ᱡᱳᱡᱚᱱᱟ ᱛᱟᱞᱟᱛᱮ ᱟᱠᱚᱣᱟᱜ ᱛᱟᱞᱟᱛᱮ ᱠᱟᱹᱣᱰᱤ ᱞᱳᱱ ᱵᱚᱱ ᱦᱟᱛᱟᱣ ᱫᱟᱲᱮᱭᱟᱜᱼᱟ᱾ ᱫᱷᱤᱨᱤ ᱜᱮᱡᱮᱨ ᱢᱮᱥᱤᱱ ᱵᱟᱵᱚᱫ ᱛᱮᱦᱚᱸ ᱜᱚᱲᱚ ᱥᱚᱯᱚᱦᱚᱫ ᱧᱟᱢᱚᱜᱼᱟ᱾ ᱦᱟᱨᱛᱟ ᱨᱮᱭᱟᱝ ᱡᱤᱱᱤᱥ ᱵᱮᱱᱟᱣ ᱠᱟᱹᱨᱤᱜᱚᱞ, ᱯᱟᱱᱟᱦᱤ, ᱪᱚᱯᱯᱚᱞ, ᱵᱮᱜᱽ, ᱵᱮᱞᱴ, ᱛᱩᱢᱫᱟᱹᱜ, ᱴᱟᱢᱟᱠ, ᱰᱷᱟᱠ ᱵᱮᱱᱟᱣ ᱥᱟᱶ ᱡᱚᱯᱲᱟᱣ ᱠᱟᱹᱨᱤᱜᱚᱞ ᱟᱨ ᱦᱟᱨᱛᱟ ᱨᱮᱭᱟᱝ ᱯᱟᱱᱟᱦᱤ ᱵᱮᱱᱟᱣ ᱢᱮᱥᱤᱱ ᱞᱟᱹᱜᱤᱫ ᱱᱚᱣᱟ ᱡᱳᱡᱚᱱᱟ ᱛᱟᱞᱟᱛᱮ ᱠᱟᱹᱣᱰᱤ ᱜᱚᱲᱚ ᱥᱚᱯᱚᱦᱚᱫ ᱧᱟᱢᱚᱜᱼᱟ᱾ ᱨᱟᱡᱽ ᱢᱤᱥᱛᱨᱤ, ᱡᱟᱦᱟᱸᱭ ᱠᱚ ᱤᱴᱟᱹ, ᱜᱤᱛᱤᱞ, ᱥᱤᱨᱢᱤᱴ ᱵᱮᱣᱦᱟᱨ ᱠᱟᱛᱮᱫ ᱫᱚᱞᱟᱱ ᱚᱲᱟᱜ, ᱯᱟᱹᱪᱨᱤ ᱠᱚ ᱵᱮᱱᱟᱣ, ᱪᱟᱹᱲᱤ, ᱯᱟᱹᱪᱨᱤ ᱥᱮ ᱨᱟᱪᱟ ᱠᱚ ᱯᱚᱞᱚᱥᱛᱚᱨᱟᱭ, ᱨᱟᱡᱽ ᱢᱤᱥᱛᱨᱤ ᱠᱟᱹᱢᱤ ᱥᱟᱶ ᱡᱚᱯᱲᱟᱣ ᱟᱠᱟᱱ ᱠᱟᱹᱨᱤᱜᱚᱞ ᱱᱚᱣᱟ ᱡᱳᱡᱚᱱᱟ ᱨᱮᱭᱟᱝ ᱥᱩᱵᱤᱫᱷᱟ ᱵᱚᱱ ᱦᱟᱛᱟᱣ ᱫᱟᱲᱮᱭᱟᱜᱼᱟ᱾ ᱟᱛᱳ ᱚᱲᱟᱜ ᱨᱮᱱ ᱟᱭᱢᱟ ᱟᱭᱢᱟ ᱨᱮᱸᱜᱮᱡ ᱥᱮ ᱟᱹᱫᱤᱵᱟᱹᱥᱤ ᱜᱟᱛᱟᱠ ᱨᱮᱱ ᱢᱟᱹᱱᱢᱤ ᱢᱟᱫᱩᱨ ᱥᱮ ᱯᱟᱹᱴᱭᱟᱹ ᱜᱟᱞᱟᱝ ᱠᱟᱛᱮᱫ ᱵᱚᱱ ᱟᱹᱠᱷᱨᱤᱧ ᱮᱫᱟ᱾ ᱯᱟᱹᱴᱭᱟᱹ ᱜᱟᱞᱟᱝ ᱢᱟᱹᱱᱢᱤ ᱦᱚᱸ ᱠᱟᱹᱨᱤᱜᱚᱞ ᱞᱮᱠᱟᱛᱮ ᱵᱚᱱ ᱞᱮᱠᱷᱟᱜᱼᱟ᱾ ᱱᱚᱣᱟ ᱠᱟᱹᱢᱤ ᱦᱚᱨᱟ ᱨᱮ ᱡᱚᱯᱲᱟᱣ ᱢᱟᱹᱱᱢᱤ ᱦᱚᱸ ᱯᱨᱚᱫᱷᱟᱱ ᱢᱚᱱᱛᱨᱤ ᱵᱤᱥᱥᱚᱠᱚᱨᱢᱟ ᱡᱳᱡᱚᱱᱟ ᱠᱷᱚᱱ ᱠᱟᱹᱣᱰᱤ ᱜᱚᱲᱚ ᱥᱚᱯᱚᱦᱚᱫ ᱵᱚᱱ ᱦᱟᱛᱟᱣ ᱠᱮᱭᱟ᱾ ᱩᱱᱫᱚ ᱟᱨᱦᱚᱸ ᱰᱷᱮᱨ ᱜᱚᱴᱟᱝ ᱢᱟᱹᱱᱢᱤ ᱱᱚᱣᱟ ᱠᱟᱹᱢᱤ ᱨᱮ ᱡᱚᱯᱲᱟᱣ ᱫᱟᱲᱮ ᱟᱠᱚᱣᱟ ᱟᱨ ᱰᱷᱮᱨ ᱰᱷᱮᱨ ᱯᱟᱹᱴᱭᱟᱹ ᱛᱮᱭᱟᱨ ᱛᱟᱞᱟᱛᱮ ᱟᱵᱚ ᱵᱚᱱ ᱠᱮᱴᱮᱡ ᱫᱟᱲᱮᱭᱟᱜᱼᱟ᱾ ᱚᱲᱟᱜ ᱫᱩᱣᱟᱹᱨ ᱥᱟᱯ ᱥᱩᱛᱨᱟᱹ ᱫᱚᱦᱚ ᱞᱟᱹᱜᱤᱫ ᱡᱚᱱᱚᱜ ᱫᱚ ᱟᱹᱰᱤ ᱡᱟᱹᱨᱩᱲᱟᱱ ᱠᱟᱱᱟ᱾ ᱟᱛᱳ ᱴᱚᱞᱟ ᱨᱮ ᱟᱵᱚ ᱟᱭᱢᱟ ᱢᱟᱹᱱᱢᱤ ᱡᱚᱱᱚᱜ ᱵᱮᱱᱟᱣ ᱠᱟᱛᱮᱫ ᱵᱚᱱ ᱟᱹᱠᱷᱨᱤᱧᱟ᱾ ᱟᱭᱢᱟ ᱟᱭᱢᱟ ᱞᱮᱠᱟᱱ ᱡᱚᱱᱚᱜ ᱵᱚᱱ ᱵᱮᱱᱟᱣᱟ, ᱜᱟᱞᱟᱝᱟ᱾ ᱠᱷᱟᱲᱟᱝ ᱨᱮᱭᱟᱝ ᱡᱚᱱᱚᱜ, ᱥᱟᱜᱟᱜ ᱡᱚᱱᱚᱜ, ᱪᱤᱨᱩ ᱡᱚᱱᱚᱜ, ᱢᱟᱫ ᱡᱚᱱᱚᱜ, ᱠᱷᱤᱡᱩᱨ ᱥᱟᱠᱟᱢ ᱨᱮᱭᱟᱜ ᱡᱚᱱᱚᱜ, ᱱᱟᱨᱠᱳᱞ ᱡᱚᱱᱚᱜ, ᱞᱩᱠᱩᱭ ᱡᱚᱱᱚᱜ, ᱞᱩᱵᱩᱭ ᱡᱚᱱᱚᱜ, ᱮᱢᱟᱱ ᱮᱢᱟᱱ᱾ ᱡᱚᱱᱚᱜ ᱜᱟᱞᱟᱝ ᱠᱟᱹᱢᱤ ᱥᱟᱶ ᱡᱚᱯᱲᱟᱣ ᱢᱟᱹᱱᱢᱤ ᱦᱚᱸ ᱴᱨᱮᱰᱤᱥᱚᱱᱟᱞ ᱥᱮ ᱯᱚᱨᱚᱢᱯᱚᱨᱟᱜᱚᱛᱚ ᱠᱟᱹᱨᱤᱜᱚᱞ ᱞᱮᱠᱟᱛᱮ ᱵᱚᱱ ᱞᱮᱠᱷᱟᱜᱼᱟ ᱟᱨ ᱱᱚᱣᱟ ᱡᱳᱡᱚᱱᱟ ᱠᱷᱚᱱ ᱜᱚᱲᱚ ᱥᱚᱯᱚᱦᱚᱫ ᱵᱚᱱ ᱦᱟᱛᱟᱣ ᱠᱮᱭᱟ᱾ ᱡᱚᱱᱚᱜ ᱵᱮᱱᱟᱣ ᱠᱟᱹᱨᱤᱫᱷᱟᱹᱱᱤ ᱟᱨ ᱯᱨᱚᱰᱟᱠᱥᱚᱱ ᱵᱟᱱᱟᱨ ᱜᱮᱵᱚᱱ ᱵᱟᱲᱦᱟᱣ ᱠᱮᱭᱟ᱾ ᱱᱚᱣᱟ ᱛᱟᱞᱟᱛᱮ ᱱᱚᱣᱟ ᱠᱟᱹᱢᱤ ᱥᱟᱶ ᱡᱚᱯᱲᱟᱣ ᱢᱟᱹᱱᱢᱤᱭᱟᱝ ᱦᱟᱞᱚᱛ ᱱᱟᱯᱟᱭ ᱫᱟᱲᱮᱭᱟᱜᱼᱟ᱾ ᱟᱛᱳ ᱴᱚᱞᱟ ᱨᱮᱱ ᱢᱟᱹᱱᱢᱤ, ᱵᱤᱥᱮᱥ ᱠᱟᱭᱛᱮ ᱪᱟᱹᱥᱤᱵᱟᱹᱥᱤ ᱢᱟᱹᱱᱢᱤᱭᱟᱝ ᱦᱟᱴᱟᱜ ᱴᱷᱮᱠᱟ ᱵᱟᱠᱷᱟᱱ ᱵᱟᱝ ᱪᱟᱞᱟᱜᱼᱟ᱾ ᱢᱟᱫ ᱨᱮᱭᱟᱝ ᱦᱟᱴᱟᱜ, ᱠᱷᱟᱹᱪᱞᱟᱹᱜ, ᱴᱩᱯᱞᱟᱹᱜ, ᱴᱩᱝᱠᱤ, ᱯᱷᱟᱹᱛᱤᱭᱟᱹᱜ, ᱴᱷᱮᱠᱟ, ᱫᱟᱹᱣᱲᱟᱹ, ᱠᱷᱟᱹᱞᱳᱭ, ᱴᱚᱨᱚᱰᱷᱟᱝ ᱮᱢᱟᱱ ᱮᱢᱟᱱ ᱡᱤᱱᱤᱥ ᱵᱮᱱᱟᱜᱼᱟ᱾ ᱢᱟᱫ ᱵᱮᱜᱚᱨ ᱵᱮᱛ ᱥᱮ ᱪᱷᱚᱱ ᱮᱢᱟᱱ ᱮᱢᱟᱱ ᱛᱮᱦᱚᱸ ᱴᱷᱮᱠᱟ, ᱫᱷᱟᱢᱟ ᱥᱮ ᱱᱟᱱᱟ ᱦᱩᱱᱟᱹᱨ ᱡᱤᱱᱤᱥ ᱵᱮᱱᱟᱜᱼᱟ᱾ ᱱᱚᱣᱟ ᱠᱟᱹᱢᱤ ᱨᱮ ᱟᱸᱜᱚᱪ ᱟᱠᱟᱱ ᱢᱟᱹᱱᱢᱤᱭᱟᱝ ᱩᱯᱨᱩᱢ ᱦᱚᱸ ᱠᱟᱹᱨᱤᱜᱚᱞ ᱞᱮᱠᱟᱛᱮ᱾ ᱱᱚᱣᱟ ᱜᱟᱛᱟᱠ ᱨᱮᱱ ᱠᱟᱹᱨᱤᱜᱚᱞ ᱦᱚᱸ ᱯᱨᱚᱫᱷᱟᱱ ᱢᱚᱱᱛᱨᱤ ᱵᱤᱥᱥᱚᱠᱚᱨᱢᱟ ᱡᱳᱡᱚᱱᱟ ᱠᱚ ᱟᱯᱱᱟᱨ ᱫᱟᱲᱮᱭᱟᱜᱼᱟ᱾ ᱛᱟᱹᱱᱛᱤ ᱫᱚ ᱛᱟᱸᱛ ᱛᱮ ᱞᱩᱜᱽᱲᱤᱡ ᱥᱮ ᱥᱟᱹᱲᱤ ᱜᱟᱢᱪᱷᱟ ᱠᱚ ᱜᱟᱞᱟᱝ ᱵᱮᱱᱟᱣᱟ᱾ ᱛᱟᱹᱱᱛᱤ ᱥᱟᱹᱲᱤ ᱨᱮᱭᱟᱝ ᱠᱟᱛᱷᱟ ᱚᱠᱚᱭ ᱵᱟᱵᱚᱱ ᱵᱟᱰᱟᱭᱟ? ᱱᱚᱝᱠᱟ ᱜᱮ ᱟᱹᱫᱤᱵᱟᱹᱥᱤ ᱠᱚᱦᱚᱸ ᱞᱩᱜᱽᱲᱤᱡ ᱠᱚ ᱵᱮᱱᱟᱣᱟ᱾ ᱟᱥᱟᱢ, ᱩᱲᱤᱥᱥᱟ, ᱡᱷᱟᱲᱠᱷᱚᱸᱰ ᱮᱢᱟᱱ ᱮᱢᱟᱱ ᱯᱚᱱᱚᱛ ᱨᱮᱭᱟᱝ ᱠᱟᱛᱷᱟ ᱵᱟᱝ ᱞᱟᱹᱭ ᱞᱮᱠᱷᱟᱱ ᱵᱟᱝ ᱜᱟᱱᱚᱜᱼᱟ᱾ ᱥᱟᱱᱛᱟᱲᱟᱝ ᱡᱷᱟᱲᱠᱷᱚᱸᱰ ᱥᱟᱹᱲᱤ ᱥᱮ ᱯᱟᱹᱧᱪᱤ ᱯᱟᱹᱦᱲᱤ, ᱡᱷᱟᱲᱠᱷᱚᱸᱰ ᱫᱷᱩᱛᱤ ᱚᱠᱚᱭ ᱵᱟᱵᱚᱱ ᱠᱷᱚᱡᱚᱜ? ᱟᱨ ᱱᱚᱣᱟ ᱠᱚ ᱥᱟᱹᱲᱤ, ᱫᱷᱩᱛᱤ, ᱯᱟᱹᱧᱪᱤ, ᱜᱟᱢᱪᱷᱟ ᱵᱮᱱᱟᱣ ᱥᱟᱶ ᱡᱚᱯᱲᱟᱣ ᱢᱟᱹᱱᱢᱤ ᱦᱚᱸ ᱠᱟᱹᱨᱤᱜᱚᱞ ᱞᱮᱠᱟᱛᱮ ᱧᱩᱛᱩᱢ ᱠᱟᱹᱦᱟᱹᱨ ᱟᱠᱟᱫᱟ᱾ ᱱᱩᱠᱩ ᱠᱟᱹᱨᱤᱜᱚᱞ ᱠᱷᱚᱡ ᱞᱮᱠᱷᱟᱱ ᱠᱚ ᱯᱨᱚᱫᱷᱟᱱ ᱢᱚᱱᱛᱨᱤ ᱵᱤᱥᱥᱚᱠᱚᱨᱢᱟ ᱡᱳᱡᱚᱱᱟ ᱛᱟᱞᱟᱛᱮ ᱠᱟᱹᱣᱰᱤ ᱜᱚᱲᱚ ᱥᱚᱯᱚᱦᱚᱫ ᱠᱚ ᱦᱟᱢᱮᱴ ᱠᱮᱭᱟ᱾ ᱱᱩᱠᱩ ᱵᱮᱜᱚᱨ ᱢᱟᱞᱟ ᱵᱮᱱᱟᱣ ᱠᱟᱹᱨᱤᱜᱚᱞ, ᱯᱩᱛᱩᱞ ᱥᱮ ᱠᱷᱮᱞᱱᱟ ᱵᱮᱱᱟᱣ ᱠᱟᱹᱨᱤᱜᱚᱞ, ᱞᱩᱜᱽᱲᱤᱡ ᱨᱚᱨᱚᱜ ᱥᱮ ᱫᱚᱨᱡᱤ ᱠᱟᱹᱨᱤᱜᱚᱞ, ᱫᱷᱳᱵᱤ ᱠᱟᱹᱨᱤᱜᱚᱞ, ᱦᱟᱹᱠᱩ ᱡᱷᱟᱹᱞᱤ ᱞᱟᱹᱜᱤᱫ ᱦᱟᱹᱠᱩ ᱡᱟᱞ ᱵᱮᱱᱟᱣ ᱠᱟᱹᱨᱤᱜᱚᱞ, ᱮᱢᱟᱱ ᱮᱢᱟᱱ ᱠᱟᱹᱨᱤᱜᱚᱞ ᱱᱚᱣᱟ ᱡᱳᱡᱚᱱᱟ ᱠᱷᱚᱱ ᱥᱩᱵᱤᱫᱷᱟ ᱠᱚ ᱦᱟᱢᱮᱴ ᱫᱟᱲᱮᱭᱟᱜᱼᱟ᱾ ᱢᱮᱱᱠᱷᱟᱱ ᱪᱮᱠᱟ ᱞᱮᱠᱟᱛᱮ? 18 ᱥᱮᱨᱢᱟ ᱠᱷᱚᱱ ᱰᱷᱮᱨ ᱩᱢᱮᱨᱟᱱ ᱠᱟᱹᱨᱤᱜᱚᱞ ᱯᱨᱚᱫᱷᱟᱱ ᱢᱚᱱᱛᱨᱤ ᱵᱤᱥᱥᱚᱠᱚᱨᱢᱟ ᱡᱳᱡᱚᱱᱟ ᱨᱮᱭᱟᱝ ᱥᱩᱵᱤᱫᱷᱟ ᱥᱮ ᱫᱟᱣ ᱞᱟᱹᱜᱤᱫ ᱠᱚ ᱫᱚᱨᱠᱷᱟᱥᱛᱚ ᱫᱟᱲᱮᱭᱟᱜᱼᱟ᱾ ᱱᱤᱛᱚᱜ ᱠᱩᱠᱞᱤ ᱦᱩᱭᱩᱜ ᱠᱟᱱᱟ ᱡᱮ ᱯᱨᱚᱫᱷᱟᱱ ᱢᱚᱱᱛᱨᱤ ᱵᱤᱥᱥᱚᱠᱚᱨᱢᱟ ᱡᱳᱡᱚᱱᱟ ᱞᱟᱹᱜᱤᱫ ᱚᱠᱟᱨᱮ ᱫᱚᱨᱠᱷᱟᱥᱛᱚ ᱦᱩᱭᱩᱜᱼᱟ? ᱱᱚᱣᱟ ᱡᱳᱡᱚᱱᱟ ᱞᱟᱹᱜᱤᱫ ᱚᱲᱟᱜ ᱥᱩᱨ ᱥᱩᱯᱩᱨ ᱠᱚᱢᱚᱱ ᱥᱟᱨᱵᱷᱤᱥ ᱥᱮᱱᱴᱟᱨ ᱨᱮ ᱥᱮᱱ ᱠᱟᱛᱮᱫ ᱟᱫᱷᱟᱨ ᱠᱟᱨᱰ ᱛᱟᱞᱟᱛᱮ eKYC ᱛᱟᱞᱟᱛᱮ ᱫᱚᱨᱠᱷᱟᱥᱛᱚ ᱜᱟᱱᱚᱜᱼᱟ᱾ ᱢᱮᱱᱠᱷᱟᱱ ᱪᱮᱫ ᱞᱮᱠᱟᱛᱮ ᱵᱚᱱ ᱫᱚᱨᱠᱷᱟᱥᱛᱚᱭᱟ? ᱱᱟ ᱥᱩᱨ ᱥᱩᱯᱩᱨ ᱠᱚᱢᱚᱱ ᱥᱟᱨᱵᱷᱤᱥ ᱥᱮᱱᱴᱟᱨ ᱨᱮ ᱪᱟᱞᱟᱣ ᱦᱩᱭᱩᱜᱼᱟ ᱟᱨ ᱚᱱᱟ ᱛᱟᱭᱚᱢ ᱟᱫᱷᱟᱨ ᱠᱟᱨᱰ, ᱢᱳᱵᱟᱭᱤᱞ ᱱᱚᱢᱵᱚᱨ ᱵᱮᱣᱦᱟᱨ ᱛᱟᱞᱟᱛᱮ eKYC ᱠᱚᱨᱟᱣ ᱦᱩᱭᱩᱜᱼᱟ᱾ ᱟᱨ ᱚᱱᱟ ᱦᱩᱭ ᱞᱮᱱᱠᱷᱟᱱ ᱫᱚᱨᱠᱷᱟᱥᱛᱚ ᱥᱮ ᱟᱨᱫᱟᱥ ᱥᱟᱠᱟᱢ ᱯᱮᱨᱮᱡ ᱦᱩᱭᱩᱜᱼᱟ᱾ ᱱᱤᱛᱚᱜ ᱠᱩᱠᱞᱤ ᱦᱩᱭᱩᱜ ᱠᱟᱱᱟ ᱡᱮ ᱫᱚᱨᱠᱷᱟᱥᱛᱚᱭ ᱚᱠᱛᱚ ᱪᱮᱫ ᱪᱮᱫ ᱡᱟᱹᱨᱩᱲᱟᱱ ᱠᱟᱜᱚᱡᱽ ᱫᱚᱦᱚ ᱞᱟᱹᱠᱛᱤ ᱠᱟᱱᱟ? ᱱᱟ ᱟᱫᱷᱟᱨ ᱠᱟᱨᱰ, ᱵᱷᱳᱴᱟᱨ ID ᱥᱮ voter card, PAN card, bank ᱨᱮᱭᱟᱝ ᱯᱟᱥᱵᱳᱭ, ᱢᱳᱵᱟᱭᱤᱞ ᱟᱨ ᱯᱷᱳᱴᱳ᱾ ᱯᱨᱚᱫᱷᱟᱱ ᱢᱚᱱᱛᱨᱤ ᱵᱤᱥᱥᱚᱠᱚᱨᱢᱟ ᱡᱳᱡᱚᱱᱟ ᱛᱟᱞᱟᱛᱮ ᱠᱟᱹᱣᱰᱤ ᱥᱚᱯᱚᱦᱚᱫ ᱧᱟᱢᱚᱜᱼᱟ, ᱱᱚᱣᱟ ᱫᱚ ᱴᱷᱤᱠ ᱜᱮᱭᱟ, ᱢᱮᱱᱠᱷᱟᱱ ᱛᱤᱱᱟᱹᱜ ᱠᱟᱹᱣᱰᱤ ᱧᱟᱢᱚᱜᱼᱟ? ᱠᱟᱹᱣᱰᱤ ᱜᱚᱲᱚ ᱥᱚᱯᱚᱦᱚᱫ ᱵᱮᱜᱚᱨ ᱟᱨ ᱪᱮᱫ ᱪᱮᱫ ᱥᱩᱵᱤᱫᱷᱟ ᱧᱟᱢᱚᱜᱼᱟ? ᱧᱟᱢᱚᱜᱼᱟ ᱥᱟᱨᱴᱤᱯᱷᱤᱠᱮᱴ, ᱩᱯᱨᱩᱢ ᱥᱮ ID card ᱟᱨ ᱠᱟᱹᱢᱤ ᱨᱮᱭᱟᱜ ᱩᱯᱨᱩᱢ ᱥᱟᱠᱟᱢ᱾ ᱟᱨ ᱠᱟᱹᱨᱤᱜᱚᱞ ᱠᱚ ᱟᱠᱚᱣᱟᱝ ᱠᱟᱹᱢᱤ ᱨᱮᱭᱟᱝ ᱡᱤᱱᱤᱥ ᱯᱟᱹᱛᱤ ᱟᱹᱠᱷᱨᱤᱧ ᱵᱟᱠᱷᱨᱟ ᱛᱮ 15,000 ᱴᱟᱠᱟ ᱠᱚ ᱧᱟᱢᱟ᱾ ᱟᱨ ᱠᱟᱨᱡᱟ ᱜᱚᱲᱚ ᱥᱚᱯᱚᱦᱚᱫ ᱵᱟᱠᱷᱨᱟ ᱛᱮ ᱯᱟᱹᱦᱤᱞ ᱫᱷᱟᱣ 1 ᱞᱟᱠᱷ ᱴᱟᱠᱟ ᱟᱨ ᱚᱱᱟ ᱛᱟᱭᱚᱢ 2 ᱞᱟᱠᱷ ᱴᱟᱠᱟ ᱠᱟᱹᱣᱰᱤ ᱜᱚᱲᱚ ᱥᱚᱯᱚᱦᱚᱫ ᱧᱟᱢᱚᱜᱼᱟ, ᱡᱟᱦᱟᱸ ᱞᱟᱹᱜᱤᱫ ᱡᱟᱢᱟᱱᱚᱛ ᱨᱮᱭᱟᱝ ᱡᱟᱹᱨᱩᱲ ᱫᱚ ᱵᱟᱹᱱᱩᱜᱼᱟ᱾ ᱱᱚᱣᱟ ᱡᱳᱡᱚᱱᱟ ᱢᱮᱱᱮᱫ ᱯᱨᱚᱫᱷᱟᱱ ᱢᱚᱱᱛᱨᱤ ᱵᱤᱥᱥᱚᱠᱚᱨᱢᱟ ᱡᱳᱡᱚᱱᱟ ᱫᱚ 2023 ᱥᱟᱞ ᱨᱮᱭᱟᱝ 17 ᱥᱮᱯᱴᱮᱢᱵᱚᱨ ᱠᱷᱚᱱ ᱪᱟᱹᱞᱩ ᱟᱠᱟᱱᱟ᱾ ᱯᱤᱮᱢ ᱵᱤᱥᱥᱚᱠᱚᱨᱢᱟ ᱥᱠᱤᱢ ᱵᱟᱵᱚᱛ ᱛᱷᱩᱛᱤ ᱯᱮ ᱟᱸᱡᱚᱢ ᱠᱮᱫ ᱛᱟᱵᱚᱱᱟ᱾ ᱛᱷᱩᱛᱤ ᱠᱮᱫᱟᱭ ᱯᱚᱨᱤᱢᱚᱞ ᱦᱟᱸᱥᱫᱟ᱾ ᱱᱤᱛᱚᱜ ᱜᱟᱯᱟᱱ ᱟᱠᱷᱲᱟ ᱠᱟᱹᱢᱤ ᱦᱚᱨᱟ᱾ ᱜᱟᱯᱟ ᱥᱟᱱᱛᱟᱲᱤ ᱟᱠᱷᱲᱟ ᱨᱮ ᱟᱸᱡᱚᱢᱚᱜᱼᱟ ᱜᱳᱵᱤᱱᱫᱚ ᱢᱩᱨᱢᱩ ᱟᱨ ᱥᱟᱶᱛᱮᱱ ᱠᱚᱣᱟᱜ ᱥᱮᱨᱮᱧ, ᱚᱨᱡᱩᱱ ᱥᱚᱨᱮᱱ ᱟᱨ ᱥᱟᱶᱛᱮᱱ ᱠᱚᱣᱟᱜ ᱥᱮᱨᱮᱧ, ᱟᱨ ᱟᱸᱡᱚᱢᱚᱜᱼᱟ ᱚᱱᱚᱞᱤᱭᱟᱹ ᱵᱟᱞᱠᱤᱥᱳᱨ ᱵᱟᱥᱠᱮ ᱵᱟᱵᱚᱛ ᱛᱷᱩᱛᱤ᱾ ᱛᱷᱩᱛᱤᱭᱟᱭ ᱮᱥᱤᱥᱴᱮᱱᱴ ᱯᱨᱚᱯᱷᱮᱥᱚᱨ ᱛᱚᱯᱚᱱ ᱥᱚᱨᱮᱱ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱛᱮᱦᱮᱧᱟᱜ ᱥᱟᱱᱛᱟᱲᱤ ᱟᱠᱷᱲᱟ ᱨᱮᱭᱟᱜ ᱢᱩᱪᱟᱹᱫ ᱨᱮᱫᱚ ᱟᱸᱡᱚᱢ ᱛᱟᱵᱚᱱ ᱯᱮ ᱠᱚᱨᱚᱱ ᱦᱮᱢᱵᱨᱚᱢ ᱟᱨ ᱥᱟᱶᱛᱮᱱ ᱠᱚᱣᱟᱜ ᱡᱷᱤᱠᱟᱹ ᱫᱚᱝ ᱥᱮᱨᱮᱧ᱾ ᱥᱮᱨᱮᱧ ᱨᱮᱫᱚ ᱠᱚᱨᱚᱱ ᱦᱮᱢᱵᱨᱚᱢ᱾ ᱛᱟᱦᱟᱨᱮ ᱛᱟᱨᱮ ᱱᱟᱱᱟ ᱨᱮ ᱛᱟᱨᱟᱱᱟ, ᱛᱟᱦᱟᱨᱮ ᱛᱟᱨᱮ ᱜᱚ ᱱᱟᱱᱟ ᱡᱮ ᱦᱚ, ᱛᱟᱦᱟᱨᱮ ᱛᱟᱨᱮ ᱜᱚ ᱱᱟᱱᱟ ᱡᱮ ᱦᱚ᱾ ᱜᱟᱰᱟ ᱫᱷᱟᱨᱮ ᱫᱷᱟᱨᱮ ᱛᱮ, ᱨᱮᱭᱟᱲ ᱜᱟᱰᱟ ᱫᱷᱟᱨᱮ ᱛᱮ, ᱟᱢᱜᱮ ᱢᱚᱱᱮ ᱨᱮ ᱢᱚᱦᱚᱱ ᱠᱟᱰᱟᱢ ᱜᱩᱯᱤ, ᱟᱢᱜᱮ ᱢᱚᱱᱮ ᱨᱮ ᱢᱚᱦᱚᱱ ᱠᱟᱰᱟᱢ ᱜᱩᱯᱤ᱾ ᱞᱟᱠᱩᱧᱩ ᱫᱟ ᱥᱩᱡᱩ ᱫᱟ ᱥᱤᱸᱜᱚᱲ ᱥᱤᱧ ᱵᱚᱠᱟ ᱱᱟᱹᱲᱤ ᱰᱟᱹᱰᱤ ᱫᱟ, ᱟᱢᱜᱮ ᱢᱚᱱᱮ ᱨᱮ ᱢᱚᱦᱚᱱ ᱫᱟᱫᱚᱢ ᱵᱚᱰᱮ, ᱟᱢᱜᱮ ᱢᱚᱱᱮ ᱨᱮ ᱢᱚᱦᱚᱱ ᱫᱟᱫᱚᱢ ᱵᱚᱰᱮ᱾ ᱜᱟᱰᱟ ᱫᱷᱟᱨᱮ ᱫᱷᱟᱨᱮ ᱛᱮ, ᱨᱮᱭᱟᱲ ᱜᱟᱰᱟ ᱫᱷᱟᱨᱮ ᱛᱮ, ᱟᱢᱜᱮ ᱢᱚᱱᱮ ᱨᱮ ᱦᱮᱢᱵᱨᱚᱢ ᱟᱨ ᱥᱟᱶᱛᱮᱱ ᱠᱚᱣᱟᱜ ᱡᱷᱤᱠᱟᱹ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚᱭ ᱛᱟᱦᱮᱸ ᱞᱮᱱᱟ ᱠᱚᱨᱚᱱ ᱦᱮᱢᱵᱨᱚᱢ᱾ ᱱᱚᱣᱟ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾